ᱦᱟᱭ ᱦᱮᱞᱳ ᱥᱟᱱᱟᱢ ᱠᱚ, ᱛᱮᱦᱮᱧ ᱱᱟᱣᱟ ᱵᱞᱚᱜ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱱᱚᱜᱼᱚᱭ ᱱᱤᱛᱚᱜ ᱱᱟᱦᱟᱜ ᱥᱚᱨᱦᱟᱭ ᱡᱚᱢ ᱞᱮ ᱚᱰᱚᱠ ᱟᱠᱟᱱᱟ᱾ ᱛᱟᱢᱤᱞᱱᱟᱰᱩ ᱨᱮ ᱢᱮᱱᱟᱜ ᱞᱮᱭᱟ ᱫᱟᱹᱭ᱾ ᱴᱷᱤᱠ ᱜᱮᱭᱟ, ᱴᱷᱤᱠ ᱜᱮᱭᱟ᱾ ᱦᱟᱭ ᱦᱮᱞᱳ ᱥᱟᱱᱟᱢ ᱠᱚ, ᱛᱮᱦᱮᱧ ᱱᱟᱣᱟ ᱵᱞᱚᱜ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱱᱚᱜᱼᱚᱭ ᱥᱚᱨᱦᱟᱭ ᱡᱚᱢ ᱞᱮ ᱚᱰᱚᱠ ᱟᱠᱟᱱᱟ᱾ ᱱᱤᱛᱚᱝ ᱢᱮᱱᱟᱜ ᱞᱮᱭᱟ ᱛᱨᱤᱯᱩᱨ, ᱛᱟᱢᱤᱞᱱᱟᱰᱩ ᱨᱮ᱾ ᱟᱨ ᱛᱨᱤᱯᱩᱨ ᱫᱚ ᱵᱟᱝ ᱜᱮ, ᱟᱹᱵᱤᱱ ᱦᱳᱭ᱾ ᱟᱪᱪᱷᱟ, ᱟᱯᱮ ᱤᱱᱟᱹ᱾ ᱦᱟᱭ ᱦᱮᱞᱳ ᱥᱟᱱᱟᱢ ᱠᱚ ᱥᱟᱹᱜᱩᱱ ᱡᱚᱦᱟᱨ ᱟᱨ ᱢᱤᱫᱴᱤᱡ ᱱᱟᱣᱟ ᱵᱷᱤᱰᱤᱭᱳ ᱛᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱹᱰᱤ ᱵᱷᱚᱞᱤᱭᱩᱢ ᱨᱮ ᱱᱟᱦᱟᱜ ᱤᱧ ᱨᱚᱲ ᱧᱚᱜ ᱠᱮᱜᱼᱟ᱾ ᱟᱫᱚ ᱱᱚᱜᱼᱚᱭ ᱱᱚᱝᱠᱟ ᱱᱟᱦᱟᱜ ᱵᱟᱹᱵᱩ ᱠᱚᱲᱟ ᱛᱟᱹᱞᱤᱧ ᱱᱟᱦᱟᱜ ᱵᱞᱚᱜ ᱮ ᱥᱴᱟᱨᱴ ᱮᱜᱼᱟ ᱛᱟᱦᱮᱱᱚᱜ, ᱟᱫᱚ ᱠᱤᱪᱷᱤ ᱨᱚᱲ ᱠᱚ ᱵᱟᱭ ᱜᱟᱱᱮᱫ ᱠᱷᱟᱹᱛᱤᱨ ᱢᱮᱱᱮᱫᱼᱟ ᱟᱢᱜᱮ ᱛᱟᱞᱟᱝ ᱥᱴᱟᱨᱴ ᱢᱮ, ᱟᱫᱚ ᱤᱧ ᱜᱤᱧ ᱥᱴᱟᱨᱴ ᱠᱮᱜᱼᱟ ᱱᱟᱦᱟᱜ ᱛᱟᱵᱚᱱ᱾ ᱟᱨ ᱱᱚᱜᱼᱚᱭ ᱱᱚᱝᱠᱟ ᱱᱟᱦᱟᱜ ᱵᱚ ᱪᱟᱞᱟᱜ ᱠᱟᱱᱟ ᱱᱟᱦᱟᱜ ᱥᱚᱨᱦᱟᱭ ᱡᱚᱢ ᱱᱟᱦᱟᱜ, ᱟᱨ ᱚᱸᱰᱮ ᱱᱟᱦᱟᱜ ᱫᱟᱫᱟ ᱟᱨ ᱦᱤᱞᱤ ᱛᱤᱠᱤᱱ ᱠᱤᱱ ᱱᱮᱣᱛᱟ ᱟᱠᱟᱫ ᱵᱚᱱᱟ ᱱᱟᱦᱟᱜ᱾ ᱟᱨ ᱡᱟᱹᱥᱛᱤ ᱥᱟᱺᱜᱤᱧ ᱫᱚ ᱵᱟᱝ ᱱᱟᱦᱟᱜ, ᱥᱩᱨ ᱫᱷᱟᱨᱟ ᱜᱮ, ᱟᱫᱚ ᱛᱟᱲᱟᱢ ᱛᱮᱜᱮ ᱞᱮ ᱪᱟᱞᱟᱜ ᱠᱟᱱᱟ ᱱᱟᱦᱟᱜ᱾ ᱟᱨ ᱯᱮ ᱦᱚᱲ ᱞᱮ ᱪᱟᱞᱟᱜ ᱠᱟᱱᱟ, ᱦᱮᱸ, ᱢᱤᱫᱴᱤᱡ ᱢᱟᱲᱟᱝ ᱠᱟᱱᱟᱭ ᱛᱟᱞᱮ᱾ ᱟᱨ ᱛᱟᱲᱟᱢ ᱛᱮᱜᱮ ᱱᱟᱦᱟᱜ ᱞᱮ ᱪᱟᱞᱟᱜ ᱠᱟᱱᱟ ᱱᱚᱰᱮ ᱠᱷᱚᱱ ᱫᱚ᱾ ᱟᱨ ᱚᱱᱠᱟ ᱫᱚ ᱚᱴᱳ ᱠᱚ ᱧᱟᱢᱚᱜ ᱜᱮᱭᱟ ᱦᱩᱱᱟᱹᱝ, ᱟᱫᱚ ᱚᱴᱳ ᱠᱚᱫᱚ ᱵᱚᱞᱮ ᱵᱟᱞᱮ ᱢᱮᱱ ᱵᱟᱲᱟ ᱟᱠᱚ ᱠᱟᱱᱟ, ᱥᱤᱫᱷᱟᱹ ᱛᱟᱲᱟᱢ ᱛᱮᱜᱮ ᱱᱟᱦᱟᱜ ᱞᱮ ᱪᱟᱞᱟᱜ ᱠᱟᱱᱟ᱾ ᱟᱫᱚ ᱚᱸᱰᱮ ᱜᱮ ᱱᱟᱦᱟᱜ ᱪᱮᱫ ᱞᱮᱠᱟ ᱠᱚ ᱨᱟᱹᱥᱠᱟᱹᱭᱮᱜᱼᱟ, ᱚᱱᱟ ᱠᱚᱫᱚ ᱚᱸᱰᱮ ᱥᱮᱱ ᱠᱟᱛᱮ ᱱᱟᱦᱟᱜ ᱵᱚ ᱵᱟᱰᱟᱭᱟ᱾ ᱟᱨ ᱛᱤᱱᱟᱹᱜ ᱜᱟᱱ ᱦᱚᱲ ᱢᱮᱱᱟᱜ ᱠᱚᱣᱟ ᱥᱮ ᱵᱟᱝ, ᱚᱱᱠᱟ ᱢᱟ ᱱᱟᱦᱟᱜ ᱵᱟᱵᱚ ᱪᱟᱞᱟᱣ ᱠᱟᱱᱟ ᱱᱟᱦᱟᱜ᱾ ᱟᱫᱚ ᱥᱮᱴᱮᱨ ᱞᱮᱱ ᱜᱮᱵᱚ, ᱚᱸᱰᱮᱱᱟᱜ ᱱᱟᱡᱟᱨᱟ ᱵᱚ ᱧᱮᱞᱟ, ᱛᱟᱨᱯᱚᱨᱮ ᱱᱟᱦᱟᱜ ᱪᱮᱫ ᱞᱮᱠᱟ ᱮᱱᱮᱡ ᱠᱚ ᱦᱩᱭᱩᱜ ᱠᱟᱱᱟ ᱟᱨ ᱪᱮᱫ ᱞᱮᱠᱟ ᱱᱟᱦᱟᱜ ᱵᱚ ᱨᱟᱹᱥᱠᱟᱹᱭᱮᱜᱼᱟ ᱪᱮ ᱵᱟᱝᱟ, ᱚᱱᱟ ᱠᱚ ᱵᱷᱤᱰᱤᱭᱳ ᱛᱟᱞᱟ ᱛᱮᱜᱮ ᱱᱟᱦᱟᱜ ᱵᱚ ᱧᱮᱞᱟ ᱱᱟᱦᱟᱜ᱾ ᱛᱚ ᱫᱮᱞᱟ ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱯᱮ, ᱟᱞᱚ ᱯᱮ ᱥᱠᱤᱯᱟ ᱛᱟᱵᱚᱱ, ᱯᱟᱪᱷᱮ ᱢᱟᱱᱮ ᱨᱟᱹᱥᱠᱟᱹ ᱦᱩᱭ ᱫᱟᱲᱮᱭᱟᱜᱼᱟ᱾ ᱛᱚ ᱴᱷᱤᱠ ᱜᱮ, ᱠᱚᱱᱴᱤᱱᱤᱭᱩ ᱛᱟᱦᱮᱱ ᱯᱮ, ᱤᱱᱟᱹᱜᱤᱧ ᱞᱟᱹᱭᱟ᱾ ᱫᱮᱞᱟ ᱛᱚᱵᱮ᱾ ᱱᱚᱜᱼᱚᱭ ᱱᱚᱝᱠᱟ ᱱᱟᱦᱟᱜ ᱞᱮ ᱥᱮᱴᱮᱨ ᱟᱠᱟᱱᱟ ᱚᱸᱰᱮ ᱱᱟᱦᱟᱜ, ᱡᱟᱦᱟᱸ ᱨᱮ ᱫᱟᱫᱟ ᱟᱨ ᱦᱤᱞᱤ ᱛᱟᱹᱠᱤᱱᱟᱜ ᱱᱚᱰᱮ ᱱᱟᱦᱟᱜ ᱚᱲᱟᱜ ᱱᱟᱦᱟᱜ ᱨᱩᱢ, ᱚᱸᱰᱮ ᱵᱚ ᱥᱮᱴᱮᱨ ᱟᱠᱟᱱᱟ᱾ ᱟᱨ ᱱᱤᱛᱚᱜ ᱱᱟᱦᱟᱜ ᱠᱚ ᱮᱱᱮᱡ ᱠᱟᱱᱟ, ᱚᱱᱟ ᱵᱟᱦᱨᱮ ᱥᱮᱫ ᱜᱮ ᱠᱤᱪᱷᱩ ᱵᱚ ᱫᱮᱠᱷᱟᱣ ᱧᱚᱜᱟ ᱱᱟᱦᱟᱜ᱾ ᱟᱨ ᱮᱱᱮᱡ ᱠᱟᱱᱟ ᱠᱚ ᱱᱟᱦᱟᱜ᱾ ᱟᱨ ᱠᱤᱪᱷᱩ ᱜᱷᱟᱹᱲᱤᱡ ᱢᱟᱲᱟᱝ ᱨᱮᱜᱮ ᱱᱟᱦᱟᱜ ᱵᱚ ᱦᱮᱡ ᱟᱠᱟᱱᱟ ᱦᱮᱡ ᱫᱚ, ᱟᱫᱚ ᱵᱷᱤᱰᱤᱭᱳ ᱠᱚ ᱵᱟᱵᱚ ᱮᱦᱚᱵ ᱦᱟᱛᱟᱲᱮᱫ ᱛᱟᱦᱮᱱ᱾ ᱟᱨ ᱱᱤᱛᱚᱜ ᱱᱟᱦᱟᱜ ᱮᱱᱮᱡ ᱠᱚ ᱥᱴᱟᱨᱴ ᱩᱛᱟᱹᱨ ᱟᱠᱟᱫᱼᱟ ᱱᱟᱦᱟᱜ᱾ ᱟᱨ ᱵᱟᱦᱨᱮ ᱥᱮᱫ ᱨᱮᱠᱚ ᱮᱱᱮᱡ ᱠᱟᱱᱟ᱾ ᱛᱤᱱᱟᱹᱜ ᱰᱷᱮᱨ ᱛᱤᱱᱟᱹᱜ ᱥᱟᱸᱜᱮ ᱠᱚ ᱮᱱᱮᱡ ᱠᱟᱱᱟ, ᱚᱱᱟ ᱜᱮᱵᱚᱱ ᱧᱮᱞ ᱠᱚᱣᱟ᱾ ᱛᱚ ᱫᱮᱞᱟ ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱯᱮ, ᱫᱮᱠᱷᱟᱣ ᱟᱯᱮ ᱠᱟᱹᱱᱟᱹᱧ ᱟᱨ ᱤᱱᱡᱚᱭ ᱯᱮ ᱛᱟᱵᱚᱱ, ᱚᱱᱟᱜᱤᱧ ᱞᱟᱹᱭᱟ᱾ ᱴᱷᱤᱠ, ᱫᱮᱞᱟ ᱵᱚᱱ᱾ ᱦᱟᱛ ᱞᱟᱜᱟᱣ ᱯᱮ, ᱪᱚᱞᱚ᱾ ᱪᱚᱞ᱾ ᱫᱟᱨᱟᱭ ᱥᱮᱨᱢᱟ ᱱᱚᱝᱠᱟ ᱜᱮ ᱦᱤᱡᱩᱜ ᱵᱤᱱ᱾ ᱫᱟᱨᱟᱭ ᱥᱮᱨᱢᱟ ᱱᱚᱝᱠᱟ ᱜᱮᱵᱚ ᱫᱚᱦᱚᱭᱟ ᱱᱟᱦᱟᱜ, ᱦᱤᱡᱩᱜ ᱯᱮ ᱡᱚᱛᱚ ᱜᱮ ᱛᱟᱵᱚᱱ᱾ ᱫᱟᱨᱟᱭ ᱥᱮᱨᱢᱟ ᱫᱚ ᱵᱮᱥ, ᱵᱮᱥ ᱫᱷᱟᱨᱟ᱾ ᱥᱟᱴᱟᱣ᱾ ᱟᱞᱮ ᱱᱚᱛᱮ ᱥᱟᱴᱟᱣ ᱵᱟᱲᱟ ᱟᱠᱟᱱᱟ᱾ ᱫᱟᱨᱟᱭ ᱥᱮᱨᱢᱟ ᱫᱚ ᱟᱨ ᱠᱟᱹᱡ ᱵᱮᱥ ᱫᱷᱟᱨᱟ ᱦᱩᱭᱩᱜᱼᱟ᱾ ᱫᱟᱨᱟᱭ ᱥᱮᱨᱢᱟ ᱫᱚ ᱟᱨᱦᱚᱸ ᱵᱮᱥ ᱫᱷᱟᱨᱟ ᱯᱨᱟᱭᱤᱡᱽ ᱛᱟᱦᱮᱱᱟ᱾ 4 ᱱᱚᱢᱵᱚᱨ ᱨᱮ ᱧᱟᱢ ᱟᱠᱟᱫ ᱯᱤᱝᱠᱤ᱾ ᱯᱷᱳᱨ ᱯᱨᱟᱭᱤᱡᱽ ᱞᱮᱠᱟᱛᱮ ᱯᱤᱝᱠᱤ᱾ ᱯᱷᱳᱨ ᱯᱨᱟᱭᱤᱡᱽ ᱞᱮᱠᱟᱛᱮ ᱯᱮ ᱧᱟᱢ ᱟᱠᱟᱫ ᱯᱤᱝᱠᱤ᱾ ᱚᱠᱟᱭᱮᱱᱟ ᱯᱮ? ᱵᱟᱹᱱᱩᱜ ᱭᱟ? ᱮᱱᱮᱡ ᱟᱠᱟᱭ ᱢᱮᱱᱟᱭᱟ ᱚᱠᱟ ᱥᱮᱫ ᱨᱮ? ᱟᱪᱪᱷᱟ, ᱤᱭᱟᱹᱜ ᱠᱟᱱ ᱫᱚ᱾ ᱯᱷᱳᱨ ᱯᱨᱟᱭᱤᱡᱽ ᱞᱮᱠᱟ ᱧᱟᱢ ᱟᱠᱟᱫ ᱯᱤᱝᱠᱤ, ᱧᱟᱢ ᱟᱠᱟᱫ ᱯᱤᱝᱠᱤ ᱯᱷᱳᱨ ᱯᱨᱟᱭᱤᱡᱽ ᱛᱮ᱾ ᱯᱤᱝᱠᱤ ᱢᱟᱹᱭ ᱛᱟᱵᱚ᱾ ᱚᱠᱟᱭᱮᱱᱟᱭ? ᱯᱤᱝᱠᱤ ᱢᱟᱹᱭ, ᱯᱤᱝᱠᱤ ᱢᱟᱹᱭ, ᱚᱠᱟᱨᱮ ᱢᱮᱱᱟᱜ ᱢᱮᱭᱟ ᱯᱤᱝᱠᱤ ᱢᱟᱹᱭ? ᱯᱤᱝᱠᱤ ᱢᱟᱹᱭ ᱵᱟᱭ ᱦᱤᱡᱩᱜ ᱠᱟᱱᱟ, ᱚᱠᱟ ᱥᱮᱫ ᱨᱮᱪᱚ ᱵᱚᱞᱚ ᱟᱫ ᱠᱟᱱᱟ᱾ 5 ᱱᱚᱢᱵᱚᱨ ᱨᱮ ᱧᱟᱢ ᱟᱠᱟᱫ ᱫᱟᱱᱜᱤ᱾ ᱮ ᱫᱟᱱᱜᱤ᱾ ᱦᱮᱞᱳ᱾ ᱚᱠᱟᱨᱮ ᱢᱮᱱᱟᱢᱟ? ᱦᱤᱡᱩᱜ ᱢᱮ ᱫᱮᱞᱟ, ᱯᱨᱟᱭᱤᱡᱽ ᱤᱧ ᱧᱟᱢ ᱟᱠᱟᱫ ᱞᱟᱝ, ᱫᱮᱞᱟ ᱦᱤᱡᱩᱜ ᱢᱮ᱾ ᱯᱤᱝᱠᱤ ᱢᱟᱹᱭ᱾ ᱢᱤᱫᱴᱮᱡ ᱠᱚᱞ ᱨᱮ ᱦᱩᱭᱩᱜ ᱛᱟᱞᱟᱝᱟ᱾ ᱦᱤᱡᱩᱜ ᱢᱮ ᱠᱚ ᱢᱮᱛᱟᱭ ᱢᱮ᱾ ᱵᱮᱥ ᱞᱮᱠᱟ ᱦᱚᱦᱚᱭ ᱯᱮ᱾ ᱚ, ᱦᱮᱞᱳ᱾ ᱫᱟᱱᱜᱤ ᱢᱟᱹᱭ, ᱫᱮᱞᱟᱝ ᱦᱤᱡᱩᱜ ᱢᱮ, ᱱᱚᱰᱮ ᱯᱨᱟᱭᱤᱡᱽ ᱧᱟᱢ ᱟᱠᱟᱫ ᱟᱢ᱾ ᱞᱟᱜᱮ ᱦᱤᱡᱩᱜ ᱯᱮ᱾ ᱦᱚᱸ, ᱢᱮᱱᱠᱷᱟᱱ ᱢᱟᱹᱭ᱾ ᱚ, ᱫᱟᱱᱜᱤ, ᱦᱚᱸ, ᱫᱟᱱᱜᱤ᱾ 5 ᱱᱚᱢᱵᱚᱨ ᱯᱨᱟᱭᱤᱡᱽ, ᱫᱟᱱᱜᱤ ᱢᱟᱹᱭ᱾ ᱱᱚᱛᱮ ᱥᱟᱵ ᱵᱤᱱ᱾ ᱦᱮᱸ, ᱤᱧᱟᱹᱜ ᱜᱚᱰ ᱛᱮᱫ ᱛᱮ ᱪᱟᱞ ᱠᱟᱜ ᱢᱮ᱾ ᱦᱳᱭ᱾ बोलिए, बोलिए। ᱟᱨ ᱡᱚᱛᱚ ᱜᱮ ᱜᱚᱰ ᱡᱚᱦᱟᱨ ᱟᱞᱮ᱾ ᱛᱟᱞᱮ, ᱛᱟᱞᱮ᱾ ᱱᱤᱛᱚᱜ 1 ᱱᱚᱢᱵᱚᱨ ᱨᱤᱱᱤᱡ ᱡᱟᱦᱟᱸ ᱵᱟᱹᱠᱤ ᱛᱟᱦᱮᱸ ᱠᱟᱱᱟᱭ ᱢᱮᱱᱠᱟ᱾ ᱢᱮᱱᱠᱟ ᱢᱟᱹᱭ᱾ ᱩᱱᱤ ᱫᱚ ᱟᱢ ᱛᱟᱭᱱᱚᱢ ᱨᱮ᱾ ᱦᱮᱸ? ᱩᱱᱤ ᱫᱚ ᱟᱢ ᱛᱟᱭᱱᱚᱢ ᱨᱮ᱾ ᱫᱟᱞᱟᱱ᱾ ᱱᱚᱛᱮ ᱦᱤᱡᱩᱜ ᱢᱟ, ᱱᱚᱣᱟ ᱢᱟᱹᱡᱷᱤ ᱟᱯᱟᱛ ᱠᱟᱱᱟ, ᱱᱟᱭᱠᱮ ᱵᱟᱵᱟ ᱠᱷᱟᱱ ᱵᱟᱠᱚ ᱱᱚᱣᱟ ᱫᱚ ᱱᱟᱭᱠᱮ ᱵᱟᱵᱟᱣᱟᱜ ᱛᱤ ᱛᱮ ᱪᱟᱞᱚᱜᱼᱟ᱾ ᱦᱳᱭ᱾ ᱦᱮᱸ, ᱢᱟ᱾ ᱱᱟᱭᱠᱮ ᱵᱟᱵᱟ᱾ ᱵᱚᱦᱚᱜ ᱨᱮ ᱪᱚᱥᱢᱟ᱾ ᱪᱟᱰᱨᱟ ᱱᱟᱭᱠᱮ᱾ ᱦᱮᱸ, ᱚ, ᱡᱚᱦᱟᱨ᱾ ᱦᱮᱞᱳ᱾ ᱟᱨ ᱢᱟᱹᱡᱷᱤ ᱵᱟᱵᱟ ᱡᱚᱦᱟᱨ᱾ ᱦᱳᱭ, ᱢᱟᱹᱡᱷᱤ ᱵᱟᱵᱟ ᱡᱚᱦᱟᱨ᱾ ᱦᱮᱞᱳ᱾ ᱦᱮᱸ᱾ ᱦᱚᱸ, ᱢᱟ᱾ ᱯᱨᱟᱭᱤᱡᱽ ᱞᱮ ᱮᱢᱟ ᱠᱚ ᱠᱟᱱᱟ᱾ ᱦᱟᱱᱮ ᱢᱟᱹᱡᱷᱤ ᱵᱩᱲᱦᱤ ᱠᱟᱹᱡ᱾ ᱯᱨᱟᱭᱤᱡᱽ ᱞᱮ ᱮᱢᱟ ᱠᱚ ᱠᱟᱱᱟ᱾ Prize, prize, prize. Prize. ᱦᱮᱸ, ᱦᱩᱭᱩᱜ ᱠᱟᱱᱟ ᱞᱮ, ᱟᱞᱮ ᱫᱚ ᱥᱟᱴᱟᱣ ᱮᱱᱟᱞᱮ᱾ 2 ᱱᱚᱢᱵᱚᱨ ᱦᱤᱡᱩᱜᱼᱟ ᱥᱩᱡᱚᱛᱟ᱾ ᱤᱧ ᱫᱚ ᱥᱟᱴᱟᱣ ᱟᱠᱟᱱᱟ᱾ ᱥᱩᱡᱚᱛᱟ 2 ᱱᱚᱢᱵᱚᱨ ᱨᱮ᱾ ᱵᱷᱮᱡᱟ, ᱵᱷᱮᱡᱟ᱾ ᱱᱚᱣᱟ ᱫᱚ ᱵᱞᱚᱜᱟᱨ ᱨᱮ ᱪᱟᱞᱟᱜᱼᱟ᱾ ᱵᱷᱮᱡᱟ ᱢᱟᱱᱮ ᱱᱤᱛᱚᱜ ᱟᱯᱮ ᱯᱨᱟᱭᱤᱡᱽ᱾ ᱵᱮᱥ ᱞᱮᱠᱟ ᱜᱮ ᱫᱟᱨᱟᱭ ᱥᱮᱨᱢᱟ ᱦᱚᱸ ᱱᱚᱣᱟ ᱠᱷᱚᱱ ᱰᱷᱮᱨ ᱵᱚ ᱡᱚᱢᱚᱠᱟ ᱦᱟᱸᱜ᱾ ᱦᱤᱡᱩᱜ ᱛᱟᱵᱚᱱ ᱦᱮᱸ ᱪᱮ? ᱵᱷᱮᱡᱟ ᱠᱟᱱᱟ ᱱᱮ, ᱧᱮᱞᱟᱢ ᱪᱤᱠᱟᱹᱭᱟ᱾ ᱱᱤᱛᱚᱜ ᱦᱩᱱᱟᱹᱝ ᱵᱷᱮᱡᱟ ᱢᱟ, ᱟᱯᱮ ᱯᱨᱟᱭᱤᱡᱽ ᱞᱮ ᱮᱢᱟ ᱠᱚ ᱠᱟᱱᱟ᱾ ᱯᱷᱳᱱ ᱟᱢ ᱱᱟ᱾ ᱡᱚᱦᱟᱨ ᱜᱮ ᱛᱚᱵᱮ ᱠᱷᱟᱱ ᱢᱟ᱾ ᱦᱚᱸ, ᱴᱷᱤᱠ ᱜᱮᱭᱟ᱾ 4 ᱱᱚᱢᱵᱚᱨ ᱛᱮ ᱦᱤᱡᱩᱜᱼᱟ ᱯᱤᱝᱠᱤ᱾ ᱟᱯᱮ ᱞᱮᱠᱟ ᱫᱚ ᱤᱧ ᱫᱚ ᱵᱟᱹᱧ ᱵᱟᱲᱟᱭᱟ᱾ ᱢᱟ ᱤᱧᱟᱹᱜ᱾ ᱟᱢ ᱫᱚ ᱨᱟᱸᱜᱟ ᱵᱩᱨᱩ ᱞᱟᱹᱭ ᱢᱮ᱾ ᱱᱚᱣᱟ ᱫᱚ ᱪᱟᱞᱟᱜᱼᱟ ᱟᱵᱚᱭᱤᱡ ᱢᱟᱱᱮ ᱢᱟᱱᱚᱛᱟᱱ ᱯᱟᱨᱜᱟᱱᱟ᱾ ᱛᱤ ᱛᱷᱟᱭ ᱧᱚᱜ ᱯᱮ ᱫᱷᱟᱨᱟ ᱠᱚᱲᱟ ᱠᱚ᱾ ᱮᱱᱟᱝ ᱠᱷᱚᱱ ᱯᱮ ᱛᱷᱤᱨ ᱟᱠᱟᱱᱟ᱾ ᱦᱟᱯᱮ ᱵᱟᱨᱮ ᱟᱨ ᱵᱟᱨᱮ, ᱦᱟᱯᱮ, ᱦᱟᱯᱮ, ᱵᱟᱨᱮ ᱢᱮᱱᱟᱜᱼᱟ᱾ ᱠᱳᱪᱤᱝ ᱵᱟᱲᱟᱭ ᱦᱚᱪᱚ ᱞᱤᱧ ᱯᱮ, ᱧᱮᱞ ᱟᱹᱜᱩ ᱵᱤᱱ ᱫᱩ, ᱪᱟᱞᱟᱜ ᱵᱤᱱ᱾ ᱪᱟᱞᱟᱜ, ᱧᱮᱞ ᱟᱹᱜᱩ ᱵᱤᱱ ᱫᱩ, ᱪᱮᱫ ᱧᱮᱞ ᱟᱹᱜᱩ ᱠᱚᱢᱮ ᱥᱮ, ᱟᱨ ᱪᱮᱫ ᱦᱚᱸ ᱵᱟᱝ ᱠᱟᱱᱟ ᱱᱚᱰᱮ, ᱟᱵᱚᱣᱟᱜ ᱢᱟᱹᱭᱤᱠ ᱠᱚ ᱵᱟᱹᱱᱩᱜᱼᱟ᱾ ᱧᱩᱛᱩᱢ, ᱧᱩᱛᱩᱢ ᱠᱩᱞᱤ, ᱧᱩᱛᱩᱢ ᱠᱩᱞᱤ ᱵᱤᱱ ᱫᱩ᱾ ᱚᱠᱚᱭ ᱪᱩᱱᱟᱹᱣ ᱟᱠᱟᱫ ᱠᱚᱣᱟ, ᱦᱚᱦᱚ ᱟᱹᱜᱩ ᱠᱚᱢᱮ, ᱛᱤᱨᱮ ᱥᱟᱵ ᱠᱟᱛᱮ ᱟᱹᱜᱩ ᱠᱚᱢᱮ᱾ ᱮ ᱵᱮᱨᱥᱤᱝ᱾ ᱟᱵᱚᱭᱤᱡ ᱴᱤᱢ ᱢᱮᱢᱵᱟᱨ᱾ ᱢᱟ, ᱟᱵᱚ ᱴᱤᱢ ᱢᱮᱢᱵᱟᱨ, ᱟᱵᱚᱭᱤᱡ ᱵᱮᱥᱴ ᱠᱳᱢᱯᱟᱱᱤ ᱨᱤᱱᱤᱡ ᱰᱨᱟᱭᱵᱷᱟᱨᱤᱝ᱾ ᱪᱟᱞᱟᱣ᱾ ᱡᱚᱦᱟᱨ ᱜᱮ, ᱪᱟᱞᱟᱣ᱾ ᱦᱟᱛ ᱛᱟᱹᱞᱤ ᱥᱚᱦᱚ ᱧᱚᱜ ᱯᱮ᱾ ᱟᱨ ᱠᱚ ᱛᱤᱱᱤᱡ? ᱟᱪᱪᱷᱟ, ᱮᱭ, ᱦᱳᱭ, ᱛᱮᱦᱮᱧ ᱫᱚ ᱛᱚᱵᱮ ᱤᱱᱟᱹᱜ ᱜᱮ, ᱱᱤᱝᱠᱟᱹ ᱫᱷᱟᱨᱟ ᱜᱮ ᱪᱟᱵᱟᱭᱮᱱ ᱛᱚᱵᱮ ᱛᱮᱦᱮᱧ ᱫᱚ᱾ ᱦᱳᱭ, ᱟᱨ ᱠᱟᱞᱚᱢ ᱱᱟᱜ ᱱᱚᱝᱠᱟ ᱵᱚ ᱥᱚᱦᱨᱟᱭᱚᱜᱼᱟ᱾ ᱠᱟᱞᱚᱢ ᱡᱚᱛᱚ ᱠᱚ ᱦᱮᱱᱟᱜ ᱵᱚᱱ ᱦᱤᱡᱩᱜ ᱢᱟ᱾ ᱵᱟᱛᱷᱟᱭ ᱧᱚᱜ ᱯᱮᱭᱟ᱾